ᱟᱨ ᱛᱮᱦᱮᱧ ᱫᱚ ᱥᱮᱱᱚᱜ ᱠᱟᱱᱟᱞᱤᱧ ᱱᱟᱦᱟᱜ ᱚᱝᱜᱚᱱᱵᱟᱲᱤ᱾ ᱚᱱᱟ ᱠᱷᱟᱹᱛᱤᱨ ᱛᱮ ᱯᱩᱨᱟᱹ ᱥᱟᱡᱽ ᱥᱟᱯᱲᱟᱣ ᱠᱟᱛᱮ ᱨᱮᱰᱤ, ᱠᱟᱨᱚᱱ ᱯᱷᱳᱴᱳ ᱠᱚ ᱩᱴᱷᱟᱹᱭ ᱛᱤᱧᱟ ᱠᱚ ᱥᱮ᱾ ᱫᱟᱠᱟ ᱠᱟᱹᱴᱤᱡ ᱪᱩᱞᱩᱝ ᱠᱚᱭ ᱮᱱᱟ, ᱵᱟᱥ ᱤᱧᱟᱹᱜ ᱦᱩᱭᱮᱱ ᱛᱤᱧᱟ᱾ ᱦᱳᱭ᱾ ᱱᱚᱣᱟ ᱪᱟᱠᱷᱱᱟ᱾ ᱫᱟᱠᱟ ᱥᱟᱞᱟᱜ ᱪᱟᱠᱷᱱᱟ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱮᱠᱫᱚᱢ ᱥᱮᱛᱟᱜ ᱠᱷᱚᱱ ᱜᱮ ᱵᱷᱤᱰᱤᱭᱳ ᱮᱛᱚᱦᱚᱵ ᱠᱮᱫᱟ ᱞᱤᱧ᱾ ᱱᱚᱜᱼᱚᱭ ᱧᱮᱞ ᱛᱟᱵᱚᱱ ᱯᱮ, ᱵᱤᱴᱤ ᱫᱚ ᱮᱠᱫᱚᱢ ᱟᱡᱟᱜ ᱫᱩᱱᱤᱭᱟᱹ ᱨᱮᱜᱮ ᱢᱮᱱᱟᱭᱟ᱾ ᱟᱨ ᱛᱮᱦᱮᱧ ᱫᱚ ᱥᱮᱱᱚᱜ ᱠᱟᱱᱟᱞᱤᱧ ᱱᱟᱦᱟᱜ ᱚᱝᱜᱚᱱᱵᱟᱲᱤ ᱪᱮᱠᱟᱯ᱾ ᱛᱮᱦᱮᱧ ᱫᱚ ᱩᱱᱤᱭᱟᱜ ᱪᱮᱠᱟᱯ ᱫᱚ ᱵᱟᱹᱱᱩᱜᱼᱟ, ᱛᱮᱦᱮᱧ ᱫᱚ ᱤᱧᱟᱹᱜ ᱜᱮ ᱯᱷᱳᱴᱳ ᱠᱚ ᱩᱴᱷᱟᱹᱭᱟᱠᱚ ᱟᱨ ᱟᱫᱷᱟᱨ ᱠᱟᱨᱰ ᱨᱮᱱᱟᱜ ᱪᱮᱫ ᱠᱚᱪᱚ ᱰᱚᱠᱩᱢᱮᱱᱴᱥ ᱴᱷᱤᱠ ᱟᱠᱚ, ᱵᱟᱝ ᱵᱟᱰᱟᱭ᱾ ᱛᱚ ᱚᱱᱟ ᱠᱷᱟᱹᱛᱤᱨ ᱛᱮ ᱯᱩᱨᱟᱹ ᱥᱟᱡᱽ ᱥᱟᱯᱲᱟᱣ ᱠᱟᱛᱮ ᱨᱮᱰᱤ, ᱠᱟᱨᱚᱱ ᱯᱷᱳᱴᱳ ᱠᱚ ᱩᱴᱷᱟᱹᱭ ᱛᱤᱧᱟ ᱠᱚ ᱥᱮ᱾ ᱛᱚ ᱪᱚᱞᱚ, ᱡᱟᱹᱥᱛᱤ ᱵᱟᱝ ᱵᱤᱞᱚᱢ ᱠᱟᱛᱮ ᱯᱷᱚᱴᱟᱯᱷᱚᱴ ᱵᱤᱴᱤ ᱨᱮᱰᱤ ᱞᱟᱹᱜᱤᱫ᱾ ᱱᱤᱛᱚᱜ ᱟᱡ ᱵᱟᱵᱟ ᱠᱚᱞ ᱞᱮᱫᱼᱟᱭ ᱡᱮ ᱞᱚᱜᱚᱱ ᱞᱚᱜᱚᱱ ᱨᱮᱰᱤ ᱠᱟᱛᱮ ᱛᱟᱦᱮᱱ ᱵᱤᱱ, ᱤᱧ ᱦᱤᱡᱩᱜ ᱠᱟᱱᱟᱹᱧ᱾ ᱞᱟᱹᱭ ᱢᱮ, ᱥᱟᱹᱜᱩᱱ ᱥᱮᱛᱟᱜ᱾ ᱞᱟᱹᱭ ᱢᱮ, ᱥᱟᱹᱜᱩᱱ ᱥᱮᱛᱟᱜ᱾ ᱵᱟᱥ, ᱩᱱᱤ ᱮᱠᱥᱯᱨᱮᱥᱚᱱ ᱨᱮ ᱵᱩᱡᱷᱟᱹᱣ ᱠᱮᱜᱼᱟ ᱯᱮ, ᱥᱟᱹᱜᱩᱱ ᱥᱮᱛᱟᱜ ᱞᱟᱹᱭ ᱠᱮᱫ ᱯᱮᱭᱟ᱾ ᱛᱚ ᱪᱚᱞᱚ, ᱯᱷᱚᱴᱟᱯᱷᱚᱴ ᱨᱮᱰᱤ ᱞᱟᱹᱜᱤᱫ, ᱨᱮᱰᱤ ᱠᱟᱛᱮ ᱛᱟᱨᱯᱚᱨ ᱫᱮᱠᱷᱟᱭ ᱯᱮ ᱤᱧ ᱦᱟᱸᱜ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱪᱮᱱᱮᱞ ᱛᱮ ᱱᱟᱣᱟ ᱵᱷᱤᱰᱤᱭᱳ ᱠᱟᱛᱮ ᱟᱹᱜᱩ ᱠᱷᱮᱪ ᱠᱟᱛᱮ, ᱟᱹᱜᱩ ᱠᱷᱮᱪ ᱠᱟᱛᱮ᱾ अरे, कहना क्या चाहते हो? ᱟᱨ ᱵᱟᱝ ᱞᱟᱹᱭ ᱦᱩᱭᱩᱜᱼᱟ, ᱤᱧ ᱞᱟᱹᱭ ᱦᱩᱭ ᱠᱮᱜᱼᱟ᱾ ᱦᱩᱭᱱᱟ, ᱦᱩᱭᱱᱟ᱾ ᱤᱱᱟᱹ ᱜᱮ ᱠᱟᱹᱢᱤ ᱢᱮ, ᱤᱱᱟᱹ ᱜᱮ ᱠᱟᱹᱢᱤ ᱢᱮ᱾ ᱢᱟᱱᱮ ᱢᱮᱛᱟ ᱠᱮᱫᱤᱧ ᱵᱷᱤᱰᱤᱭᱳ ᱨᱮ ᱦᱤᱡᱩᱜ ᱢᱮ, ᱯᱩᱨᱟᱹ ᱟᱡᱟᱜ ᱰᱤᱭᱩᱴᱤ ᱫᱚ ᱟᱡ ᱯᱟᱞᱚᱱ ᱮᱫᱼᱟ ᱯᱩᱨᱟᱹ ᱦᱮᱡ ᱠᱟᱛᱮ ᱜᱮ, ᱟ, ᱩ ᱠᱟᱛᱮ᱾ ᱟᱨ ᱱᱤᱛᱚᱜ ᱫᱚᱢᱮ ᱨᱮᱸᱜᱮᱡ ᱟᱠᱟᱫᱤᱧᱟ᱾ ᱟᱪᱪᱷᱟ᱾ ᱦᱳᱭ, ᱠᱟᱹᱢᱤ ᱠᱷᱚᱱ ᱦᱮᱡ ᱠᱟᱛᱮ ᱡᱚᱢ, ᱡᱚᱢ ᱠᱟᱛᱮ ᱪᱟᱞᱟᱣ ᱮᱱᱟ, ᱟᱵᱟᱨ ᱦᱮᱡ ᱠᱟᱛᱮ ᱡᱚᱢ᱾ ᱯᱷᱟᱭᱱᱟᱞᱤ ᱨᱩᱣᱟᱹᱲ ᱦᱮᱡ ᱮᱱᱟᱞᱤᱧ᱾ ᱟᱨ ᱱᱚᱜᱼᱚᱭ ᱡᱟᱹᱯᱤᱫ ᱡᱟᱹᱯᱤᱫ ᱛᱮ ᱪᱟᱞᱟᱣ ᱠᱟᱱᱟ, ᱡᱟᱹᱯᱤᱫ ᱡᱟᱹᱯᱤᱫ ᱛᱮ ᱟᱹᱜᱩ ᱠᱮᱫᱮᱭᱟᱞᱤᱧ᱾ ᱚᱱᱟ ᱢᱮᱛᱟᱭ ᱠᱟᱹᱱᱟᱹᱧ, "ᱪᱚᱞᱚ ᱫᱟᱬᱟᱱ ᱪᱟᱞᱟᱜ ᱟᱞᱟᱝ, ᱱᱤᱛᱚᱜ ᱜᱮ ᱴᱟᱭᱤᱢ᱾" ᱱᱩᱭ ᱡᱟᱹᱯᱤᱫ ᱡᱟᱹᱯᱤᱫ ᱛᱮ ᱪᱟᱞᱟᱜᱼᱟ, ᱡᱟᱹᱯᱤᱫ ᱡᱟᱹᱯᱤᱫ ᱛᱮ ᱪᱟᱞᱟᱜᱼᱟ, ᱵᱟᱭ ᱰᱤᱥᱴᱟᱵ᱾ ᱚᱱᱟᱜᱮ ᱢᱮᱛᱟᱭ ᱠᱟᱹᱱᱟᱹᱧ, ᱡᱟᱹᱥᱛᱤ ᱟᱞᱚᱢ ᱞᱟᱹᱭᱟ᱾ ᱵᱟᱝᱠᱷᱟᱱ ᱠᱤᱪᱷᱩ ᱫᱤᱱ ᱯᱚᱨᱮ ᱟᱵᱟᱨ ᱵᱷᱮᱠᱥᱤᱱ ᱢᱮᱱᱟᱜᱼᱟ ᱱᱟᱦᱟᱜ᱾ ᱥᱳᱱᱟ ᱞᱟᱹᱭᱟ ᱠᱤ ᱡᱟᱹᱥᱛᱤ ᱟᱞᱚᱢ ᱛᱩᱞᱮᱭᱟ, ᱵᱟᱝᱠᱷᱟᱱ ᱩᱱ ᱦᱤᱞᱳᱜ ᱫᱚ ᱦᱟᱨᱠᱮᱛ ᱢᱮᱭᱟ᱾ ᱟᱪᱪᱷᱟ, ᱦᱳᱭ, ᱤᱧ ᱪᱟᱞᱟᱣ ᱞᱮᱜᱮ, ᱦᱮᱸ? ᱧᱮᱞ ᱠᱮᱜᱼᱟ ᱯᱮ, ᱥᱳᱱᱟ ᱢᱟ ᱪᱟᱞᱟᱣ ᱦᱩᱭᱱᱟᱭ, ᱛᱟᱨᱯᱚᱨᱮ ᱤᱧ ᱟᱨ ᱵᱤᱴᱤ ᱦᱮᱡ ᱠᱟᱛᱮ ᱠᱟᱹᱴᱤᱡ ᱪᱩᱞᱩᱝ ᱨᱮᱥᱴ ᱠᱚ ᱦᱟᱛᱟᱣ ᱵᱟᱲᱟ ᱠᱮᱫᱟ ᱞᱤᱧ᱾ ᱟᱨ ᱱᱚᱜᱼᱚᱭ ᱵᱤᱴᱤ ᱦᱚᱸ ᱡᱚᱢ ᱵᱟᱲᱟ ᱦᱚᱪᱚ ᱠᱟᱛᱮ ᱱᱤᱛᱚᱜ ᱜᱤᱛᱤᱡ ᱦᱚᱪᱚ ᱠᱟᱫᱤᱧ, ᱱᱤᱛᱚᱜ ᱨᱮᱥᱴ ᱦᱟᱛᱟᱣ ᱮᱱ ᱦᱟᱸᱜ᱾ ᱟᱨ ᱚᱠᱚᱭ ᱠᱚᱯᱮ ᱤᱧᱟᱹᱜ ᱵᱷᱤᱰᱤᱭᱳ ᱧᱮᱞᱮᱫᱼᱟ ᱯᱮ, ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟ, ᱟᱯᱮ ᱚᱠᱟ ᱥᱴᱮᱴ ᱠᱷᱚᱱᱟᱜ ᱧᱮᱞᱮᱫᱼᱟ ᱯᱮ᱾ ᱟᱨ ᱟᱯᱮ ᱚᱸᱰᱮ ᱚᱝᱜᱚᱱᱵᱟᱲᱤ ᱢᱮᱱᱟᱜᱼᱟ ᱥᱮ ᱵᱟᱝᱟ? ᱟᱨ ᱚᱝᱜᱚᱱᱵᱟᱲᱤ ᱠᱷᱚᱱ ᱪᱮᱫ ᱪᱮᱫ ᱮᱢᱚᱜ ᱜᱮᱭᱟ ᱠᱚ? ᱱᱚᱰᱮ ᱢᱟ ᱱᱚᱝᱠᱟ ᱞᱟᱹᱰᱩ ᱠᱚ ᱮᱢᱚᱜ ᱜᱮᱭᱟ ᱠᱚ, ᱪᱷᱟᱛᱩ, ᱠᱷᱟᱹᱡᱟᱹᱲᱤ, ᱛᱟᱨᱯᱚᱨᱮ ᱪᱷᱳᱞᱟ, ᱢᱟᱱᱮ ᱚᱱᱟ ᱫᱚ ᱟᱛᱟ ᱪᱷᱳᱞᱟ, ᱡᱮᱴᱟ ᱵᱷᱟᱡᱟ ᱪᱷᱳᱞᱟ, ᱛᱟᱨᱯᱚᱨᱮ ᱱᱚᱝᱠᱟᱱᱟᱜ ᱛᱤᱞ ᱵᱟᱞᱟ ᱞᱟᱰᱰᱩ ᱟᱨ ᱢᱤᱫᱴᱟᱝ, ᱟᱨ ᱪᱮᱫ ᱠᱚ ᱮᱢ ᱜᱮᱭᱟ ᱠᱚ? ᱠᱷᱮᱡᱩᱨ, ᱟᱹᱰᱤ ᱜᱟᱱ ᱠᱤᱪᱷᱩ ᱜᱮ ᱮᱢᱚᱜ ᱜᱮᱭᱟ ᱠᱚ᱾ ᱛᱚ ᱠᱤᱪᱷᱩ ᱤᱧ ᱡᱚᱢ ᱜᱤᱭᱟᱹᱧ, ᱠᱤᱪᱷᱩ ᱥᱳᱱᱟ ᱡᱚᱢ ᱜᱮᱭᱟ, ᱠᱤᱪᱷᱩ ᱟᱭᱳ ᱛᱟᱠᱚ ᱴᱷᱮᱱ ᱮᱢ ᱦᱚᱴᱚ ᱜᱤᱭᱟᱹᱧ, ᱟᱭᱳ ᱛᱟᱠᱚ ᱡᱚᱢ ᱜᱮᱭᱟ ᱠᱚ, ᱢᱟᱱᱮ ᱱᱚᱥᱴᱚ ᱵᱟᱞᱮ ᱱᱚᱥᱴᱚᱭ ᱜᱮᱭᱟᱞᱮ, ᱡᱟᱦᱟᱸᱭᱱᱟᱜ ᱜᱮ ᱡᱟᱦᱟᱸᱭ ᱡᱚᱢ ᱜᱮᱭᱟᱞᱮ᱾ ᱛᱚ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ, ᱟᱯᱮ ᱚᱱᱛᱮ ᱨᱮ ᱚᱝᱜᱚᱱᱵᱟᱲᱤ ᱢᱮᱱᱟᱜᱼᱟ ᱥᱮ ᱵᱟᱝᱟ, ᱟᱨ ᱚᱝᱜᱚᱱᱵᱟᱲᱤ ᱠᱷᱚᱱ ᱪᱮᱫ ᱪᱮᱫ ᱧᱟᱢ ᱜᱮᱭᱟ ᱯᱮ? ᱱᱮᱛᱟᱨ ᱫᱤᱱ ᱥᱮᱬᱟ ᱤᱫᱤᱜ ᱠᱟᱱᱟ ᱛᱚ, ᱠᱟᱹᱴᱤᱡ ᱡᱟᱹᱲᱤ ᱰᱷᱮᱨ ᱤᱫᱤᱜ ᱠᱟᱱ ᱛᱟᱭᱟ᱾ ᱟᱯᱮ ᱥᱟᱢᱟᱝ ᱨᱮᱫᱚ ᱯᱩᱨᱟᱹ ᱛᱷᱤᱨ ᱟᱠᱟᱱᱟᱭ, ᱢᱮᱱᱠᱷᱟᱱ ᱠᱮᱢᱮᱨᱟ, ᱢᱟᱱᱮ ᱵᱮᱠ ᱠᱮᱢᱮᱨᱟ ᱨᱮ ᱪᱮᱫ ᱚᱵᱚᱥᱛᱟ ᱦᱩᱭ ᱠᱟᱱᱟ, ᱚᱱᱟ ᱤᱧ ᱜᱮ ᱵᱩᱡᱷᱟᱹᱣ ᱧᱟᱢᱮᱫ ᱟᱹᱧ᱾ ᱱᱮᱛᱟᱨ ᱫᱤᱱ ᱫᱚ ᱢᱟᱱᱮ ᱤᱧ ᱡᱩᱫᱤ ᱠᱟᱹᱴᱤᱡ ᱪᱩᱞᱩᱝ ᱵᱟᱦᱟᱨ ᱥᱮᱱ ᱪᱟᱞᱟᱜ ᱠᱟᱹᱱᱟᱹᱧ, ᱛᱟᱦᱞᱮ ᱜᱮ ᱨᱟᱜᱮᱜᱼᱟ, ᱢᱟᱱᱮ ᱤᱧ ᱦᱮᱡ ᱞᱮᱠᱷᱟᱱ ᱛᱚᱵᱮ ᱜᱮ ᱛᱷᱤᱨᱚᱜ ᱠᱟᱱᱟ᱾ ᱛᱚ ᱱᱚᱣᱟ ᱫᱚ ᱦᱩᱭᱩᱜ ᱠᱟᱱᱟ ᱨᱟᱭᱛᱟ, ᱟᱨ ᱥᱟᱶᱛᱮ ᱱᱚᱜᱼᱚᱭ ᱱᱚᱣᱟ ᱫᱚ ᱦᱩᱭᱩᱜ ᱠᱟᱱᱟ ᱵᱮᱸᱜᱟᱲ ᱨᱮᱱᱟᱜ ᱵᱷᱟᱨᱛᱟ, ᱥᱟᱭᱤᱰ ᱨᱮ ᱱᱚᱰᱮ ᱢᱮᱱᱟᱜᱼᱟ, ᱱᱚᱣᱟ ᱫᱚ ᱦᱩᱭᱩᱜ ᱠᱟᱱᱟ ᱢᱮᱛᱷᱤ ᱟᱲᱟᱜ, ᱥᱟᱶᱛᱮ ᱦᱩᱭᱩᱜ ᱠᱟᱱᱟ ᱱᱚᱜᱼᱚᱭ ᱞᱟᱛᱟᱨ ᱨᱮ ᱢᱮᱱᱟᱜᱼᱟ ᱰᱟᱞᱢᱟ, ᱡᱷᱚᱛᱚ ᱥᱚᱵᱽᱡᱤ ᱠᱚ ᱢᱮᱥᱟ ᱠᱟᱛᱮ᱾ ᱤᱱᱩ ᱪᱮᱫ ᱫᱮᱠᱷᱟ ᱠᱮᱫ ᱯᱮ᱾ ᱟᱨ ᱱᱚᱜᱼᱚᱭ ᱟᱭᱱᱚᱢ ᱵᱤᱴᱤ ᱮᱠᱷᱚᱱᱳ ᱡᱟᱹᱯᱤᱫ ᱟᱠᱟᱫ ᱜᱮᱭᱟᱭ᱾ ᱵᱟᱦᱟᱨ ᱠᱷᱚᱱ ᱦᱮᱡ ᱠᱟᱛᱮ ᱢᱤᱫ ᱡᱮᱠᱷᱟ ᱦᱚᱸ ᱢᱩᱥᱟᱹᱨ ᱵᱟᱝ ᱟᱹᱨᱩᱵ ᱟᱠᱟᱹᱧ, ᱛᱚ ᱱᱤᱛᱚᱜ ᱠᱟᱹᱴᱤᱡ ᱯᱷᱨᱮᱥᱚᱜ ᱟᱹᱧ ᱱᱟᱦᱟᱜ᱾ ᱛᱚ ᱪᱚᱞᱚ, ᱡᱟᱹᱥᱛᱤ ᱵᱟᱝ ᱞᱟᱹᱭ ᱟᱹᱧ ᱱᱟᱦᱟᱜ, ᱥᱳᱱᱟ ᱦᱮᱡ ᱞᱮᱠᱷᱟᱱ ᱫᱮᱠᱷᱟ ᱯᱮᱭᱟᱹᱧ ᱱᱟᱦᱟᱜ, ᱟᱨ ᱚᱱᱟ ᱞᱟᱦᱟᱨᱮ ᱯᱟᱨᱥᱮᱞ ᱢᱟ ᱨᱤᱥᱤᱵᱷ ᱞᱮᱜᱮ, ᱯᱟᱨᱥᱮᱞ ᱦᱮᱡ ᱞᱮᱠᱷᱟᱱ ᱚᱱᱟ ᱦᱚᱸ ᱫᱮᱠᱷᱟ ᱯᱮᱭᱟᱹᱧ ᱱᱟᱦᱟᱜ᱾ ᱚᱨᱰᱟᱨ ᱞᱮᱭᱟᱹᱧ ᱱᱟᱦᱟᱜ ᱢᱤᱫᱴᱟᱝ ᱟᱜᱟᱨᱳ ᱵᱨᱟᱱᱰ ᱨᱮᱱᱟᱜ pre seasoned cast iron deep fry pan, ᱟᱨ ᱱᱚᱣᱟ ᱨᱮᱱᱟᱜ ᱯᱟᱹᱪᱷᱞᱟᱹ ᱥᱟᱭᱤᱰ ᱴᱟ ᱧᱮᱞ ᱛᱟᱵᱚᱱ ᱯᱮ, ᱟᱹᱰᱤ ᱪᱚᱨᱚᱠ ᱥᱢᱩᱛᱷ ᱟᱨ ᱯᱞᱮᱱ ᱜᱮᱭᱟ, ᱟᱨ ᱱᱚᱣᱟᱴᱟᱜ ᱯᱩᱨᱟᱹᱴᱟ ᱜᱮ ᱦᱮᱸᱫᱮ ᱠᱟᱞᱟᱨ ᱨᱮᱱᱟᱜ ᱜᱮ ᱦᱮᱡ ᱠᱟᱱᱟ᱾ ᱟᱨ ᱥᱟᱶᱛᱮ ᱟᱹᱰᱤ ᱪᱚᱨᱚᱠ ᱵᱟᱨ ᱥᱟᱭᱤᱰ ᱨᱮ ᱵᱟᱨᱭᱟ ᱦᱮᱱᱰᱮᱞ ᱮᱢ ᱟᱠᱟᱫ ᱠᱚ, ᱡᱮᱴᱟ ᱠᱤ ᱥᱟᱵ ᱞᱟᱹᱜᱤᱫ ᱟᱹᱰᱤ ᱜᱟᱱ ᱥᱩᱵᱤᱫᱷᱟᱜᱼᱟ ᱱᱟᱦᱟᱜ᱾ ᱟᱨ ᱵᱷᱤᱛᱤᱨ ᱴᱟ ᱟᱹᱰᱤ ᱰᱤᱯ ᱜᱮᱭᱟ, ᱛᱚ ᱟᱹᱰᱤ ᱪᱚᱨᱚᱠ ᱰᱤᱯ ᱯᱷᱨᱟᱭ ᱫᱚ ᱱᱟᱯᱟᱭ ᱜᱮ ᱜᱟᱱᱚᱜᱼᱟ᱾ ᱟᱨ ᱪᱚᱞᱚ ᱥᱟᱶᱛᱮ ᱱᱚᱣᱟ ᱨᱮᱱᱟᱜ ᱯᱷᱤᱪᱟᱨᱥ ᱠᱚ ᱞᱟᱹᱭ ᱛᱟᱨᱟᱭᱮᱫ ᱯᱮᱭᱟᱹᱧ ᱱᱟᱦᱟᱜ᱾ ᱟᱨ ᱱᱚᱣᱟ ᱫᱚ 25 ᱥᱮᱱᱴᱤᱢᱤᱴᱟᱨ ᱨᱮᱱᱟᱜ ᱠᱟᱱᱟ, ᱞᱟᱭᱤᱯᱷ ᱴᱟᱭᱤᱢ ᱱᱚᱣᱟ ᱨᱮᱱᱟᱜ ᱣᱟᱨᱮᱱᱴᱤ ᱢᱮᱱᱟᱜᱼᱟ, ᱥᱟᱶᱛᱮ ᱜᱮᱥ ᱟᱨ ᱤᱱᱰᱟᱠᱥᱚᱱ ᱵᱟᱨᱭᱟ ᱨᱮᱜᱮ ᱦᱩᱭᱩᱜᱼᱟ᱾ ᱟᱨ ᱱᱚᱣᱟ ᱫᱚ ᱟᱹᱰᱤ ᱪᱚᱨᱚᱠ ᱞᱚᱜᱚᱱ ᱜᱮ ᱞᱚᱞᱚᱜ ᱜᱮᱭᱟ, ᱡᱟᱹᱥᱛᱤ ᱜᱷᱟᱹᱲᱤᱡ ᱴᱟᱭᱤᱢ ᱵᱟᱭ ᱦᱟᱛᱟᱣ ᱜᱮᱭᱟ᱾ ᱤᱭᱩᱱᱤ ᱵᱚᱰᱤ ᱰᱤᱡᱟᱭᱤᱱ ᱢᱮᱱᱟᱜᱼᱟ᱾ ᱟᱨ ᱱᱚᱜᱼᱚᱭ ᱱᱚᱣᱟ ᱥᱟᱶᱛᱮ ᱵᱟᱨᱭᱟ ᱦᱮᱱᱰᱮᱞ ᱠᱚᱵᱷᱟᱨ ᱦᱚᱸ ᱮᱢ ᱟᱠᱟᱫ ᱠᱚ, ᱡᱮᱴᱟ ᱠᱤ ᱪᱚᱸᱫᱟ ᱥᱚᱢᱚᱭ ᱟᱹᱰᱤ ᱥᱩᱵᱤᱫᱷᱟ ᱦᱩᱭᱩᱜ ᱜᱮᱭᱟ᱾ ᱱᱚᱣᱟ ᱞᱟᱜᱟ ᱠᱟᱛᱮ ᱪᱚᱸᱫᱟ ᱞᱮᱠᱷᱟᱱ ᱞᱚᱞᱚ ᱦᱚᱸ ᱵᱟᱝ ᱵᱩᱡᱷᱟᱹᱜᱼᱟ, ᱛᱚ ᱥᱟᱵ ᱛᱮ ᱟᱹᱰᱤ ᱥᱩᱵᱤᱫᱷᱟᱜᱼᱟ ᱱᱟᱦᱟᱜ᱾ ᱛᱚ ᱱᱚᱜᱼᱚᱭ ᱫᱮᱠᱷᱟ ᱠᱮᱫ ᱯᱮᱭᱟᱹᱧ, ᱱᱚᱣᱟ ᱜᱮ ᱛᱟᱦᱮᱸ ᱞᱮᱱᱟ ᱟᱜᱟᱨᱳ ᱵᱨᱟᱱᱰ ᱨᱮᱱᱟᱜ pre season cast iron deep fry pan᱾ ᱟᱨ ᱟᱯᱮ ᱡᱩᱫᱤ ᱠᱩᱥᱤᱜ ᱠᱟᱱᱟ ᱯᱮ, ᱛᱚ ᱞᱤᱝᱠ ᱱᱟᱦᱟᱜ ᱰᱤᱥᱠᱨᱤᱯᱥᱚᱱ ᱵᱚᱠᱥ ᱨᱮ ᱛᱟᱦᱮᱱ ᱠᱟᱱᱟ, ᱚᱸᱰᱮ ᱠᱷᱚᱱ ᱦᱟᱛᱟᱣ ᱫᱟᱲᱮᱭᱟᱜᱼᱟ ᱯᱮ᱾ ᱟᱨ ᱱᱟᱣᱟ ᱠᱚᱲᱦᱟ ᱧᱮᱞ ᱠᱟᱛᱮ ᱥᱳᱱᱟ ᱢᱟ ᱞᱟᱹᱭᱮᱫᱼᱟᱭ ᱡᱮ ᱡᱟᱦᱟᱱᱟᱜ ᱯᱚᱠᱚᱲᱟ ᱠᱚ ᱵᱮᱱᱟᱣ ᱠᱟᱛᱮ ᱮᱢᱟᱹᱧ ᱢᱮ᱾ ᱛᱚ ᱪᱚᱞᱚ ᱱᱤᱛᱚᱜ ᱥᱳᱱᱟ ᱞᱟᱹᱜᱤᱫ ᱢᱤᱫᱴᱟᱝ ᱯᱚᱠᱚᱲᱟ ᱵᱮᱱᱟᱣ ᱟᱹᱧ ᱟᱨ ᱨᱮᱥᱤᱯᱤ ᱦᱚᱸ ᱫᱮᱠᱷᱟ ᱛᱟᱨᱟᱭ ᱟᱹᱧ᱾ ᱥᱳᱱᱟ ᱢᱟ ᱞᱟᱹᱭᱮᱫᱼᱟᱭ ᱯᱚᱠᱚᱲᱤ ᱵᱮᱱᱟᱣ ᱢᱮ, ᱯᱚᱠᱚᱲᱤ ᱵᱮᱱᱟᱣ ᱢᱮ, ᱟᱨ ᱛᱮᱦᱮᱧ ᱢᱚᱥᱟᱢ ᱟᱹᱰᱤ ᱪᱚᱨᱚᱠ ᱜᱮᱭᱟ᱾ ᱛᱚ ᱚᱲᱟᱜ ᱨᱮᱢᱟ ᱪᱮᱫ ᱦᱚᱸ ᱵᱟᱝ ᱛᱟᱦᱮᱸ ᱞᱮᱱᱟ, ᱚᱱᱠᱟ ᱛᱚ ᱱᱚᱜᱼᱚᱭ ᱯᱮᱸᱭᱟᱡᱽ ᱛᱟᱦᱮᱸ ᱞᱮᱱᱟ, ᱛᱚ ᱵᱷᱟᱵᱤ ᱠᱤᱧ ᱪᱚᱞᱚ ᱵᱮᱥᱚᱱ ᱟᱨ ᱯᱮᱸᱭᱟᱡᱽ ᱛᱮ ᱵᱮᱱᱟᱜ ᱤᱧ ᱱᱟ ᱯᱮᱸᱭᱟᱡᱽ ᱡᱮᱴᱟ ᱞᱟᱹᱭ ᱜᱮᱭᱟ ᱠᱚ ᱯᱚᱠᱚᱲᱤ᱾ ᱛᱚ ᱱᱚᱜᱼᱚᱭ ᱱᱟᱣᱟ ᱠᱚᱲᱦᱟ ᱨᱮᱜᱮ ᱵᱮᱱᱟᱜ ᱤᱧ, ᱡᱮᱦᱮᱛᱩ ᱱᱟᱣᱟ ᱠᱤᱨᱤᱧ ᱟᱠᱟᱫ ᱤᱧ, ᱛᱚ ᱱᱚᱣᱟ ᱢᱟ ᱩᱫᱽᱵᱳᱫᱷᱚᱱ ᱢᱟ ᱦᱩᱭᱩᱜ ᱜᱮᱭᱟ᱾ ᱛᱚ ᱱᱚᱜᱼᱚᱭ ᱧᱮᱞ ᱛᱟᱵᱚᱱ ᱯᱮ, ᱱᱤᱛᱚᱜ ᱥᱩᱱᱩᱢ ᱫᱩᱞᱮᱜ ᱟᱹᱧ᱾ ᱟᱨ ᱱᱚᱣᱟ ᱫᱚ ᱰᱤᱯ ᱯᱷᱨᱟᱭᱤᱝ ᱯᱮᱱ ᱛᱚ, ᱛᱟᱭ ᱠᱟᱹᱴᱤᱡ ᱪᱩᱞᱩᱝ ᱰᱷᱮᱨ ᱥᱩᱱᱩᱢ ᱮᱢ ᱠᱟᱛᱮ ᱜᱮ ᱯᱷᱨᱟᱭ ᱜᱮᱭᱟᱹᱧ᱾ ᱱᱚᱜᱼᱚᱭ ᱥᱩᱱᱩᱢ ᱞᱚᱞᱚ ᱦᱩᱭ ᱠᱟᱱᱟ, ᱱᱤᱛᱚᱜ ᱢᱤᱫᱴᱮᱱ ᱢᱤᱫᱴᱮᱱ ᱠᱟᱛᱮ ᱯᱚᱠᱚᱲᱤ ᱨᱮᱱᱟᱜ ᱵᱮᱴᱟᱨ ᱮᱢ ᱞᱟᱹᱜᱤᱫ᱾ ᱛᱚ ᱯᱷᱟᱭᱱᱟᱞᱤ ᱤᱧᱟᱹᱜ ᱯᱚᱠᱚᱲᱟ ᱤᱥᱤᱱ ᱦᱩᱭᱱᱟ᱾ ᱱᱤᱛᱚᱜ ᱥᱳᱱᱟ ᱮᱢᱟᱹᱧ, ᱛᱚ ᱢᱤᱫᱴᱮᱱ ᱢᱤᱫᱴᱮᱱ ᱠᱟᱛᱮ ᱨᱟᱠᱟᱵ ᱞᱟᱹᱜᱤᱫ᱾ ᱛᱚ ᱱᱚᱜᱼᱚᱭ ᱧᱮᱞ ᱛᱟᱵᱚᱱ ᱯᱮ, ᱞᱚᱞᱚ ᱞᱚᱞᱚ ᱯᱚᱠᱚᱲᱟ ᱤᱥᱤᱱ ᱦᱩᱭ ᱠᱤᱧ᱾ ᱛᱚ ᱱᱤᱛᱚᱜ ᱥᱳᱱᱟᱭ ᱮᱢᱟᱹᱧ, ᱥᱳᱱᱟ ᱡᱚᱢ ᱠᱟᱛᱮ ᱞᱟᱹᱭᱟ ᱪᱮᱠᱟ ᱦᱩᱭ ᱠᱟᱱᱟ᱾ ᱟᱹᱰᱤ ᱜᱷᱟᱹᱲᱤᱡ ᱯᱚᱠᱚᱲᱟ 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 ᱯᱚᱠᱚᱲᱟᱜ ᱠᱟᱱ ᱛᱟᱦᱮᱱᱟ ᱟᱹᱰᱤ ᱜᱷᱟᱹᱲᱤᱡ ᱠᱷᱚᱱ᱾ ᱛᱚ ᱪᱚᱞᱚ ᱮᱢᱟᱭ ᱞᱟᱹᱜᱤᱫ᱾ ᱯᱚᱠᱚᱲᱟ ᱤᱥᱤᱱ ᱦᱩᱭ ᱠᱤᱭᱟᱹᱧ᱾ ए, रहा नहीं जाता। ᱦᱟᱯᱮ᱾ ᱞᱚᱞᱚ ᱞᱚᱞᱚ ᱯᱩᱨᱟᱹ ᱥᱩᱱᱩᱢ ᱠᱷᱚᱱ ᱟᱹᱜᱩ ᱠᱟᱛᱮ ᱟᱹᱜᱩ ᱠᱟᱜ ᱢᱮ᱾ ᱦᱳᱭ, ᱱᱚᱣᱟ ᱠᱚ ᱧᱮᱞ ᱞᱮᱠᱷᱟᱱ ᱩᱞᱴᱟᱹ ᱜᱮ ᱢᱚᱪᱟ ᱠᱷᱚᱱ ᱩᱞᱤ ᱫᱟᱜ ᱡᱚᱨᱚ ᱩᱛᱟᱹᱨᱚᱜ ᱜᱮᱭᱟ᱾ ᱪᱮᱠᱟ ᱦᱩᱭ ᱠᱟᱱᱟ ᱞᱟᱹᱭ ᱢᱮ? ᱞᱚᱞᱚ ᱨᱮ ᱪᱮᱠᱟ ᱵᱩᱡᱷᱟᱹᱜᱼᱟ? ᱵᱟᱭᱜᱟᱱ᱾ ᱚᱱᱟ ᱱᱟᱣᱟ ᱠᱟᱲᱟᱭ ᱨᱮ? ᱦᱳᱭ᱾ ᱦᱮᱸ᱾ ᱱᱟ, ᱚᱱᱠᱟ ᱜᱮ ᱟᱹᱜᱩᱭ ᱢᱮ ᱟᱨ ᱡᱚᱢ ᱦᱚᱪᱚᱧ ᱢᱮ᱾ ᱦᱳᱭ, ᱰᱮᱞᱤ ᱱᱟᱣᱟ ᱢᱤᱫᱴᱟᱝ ᱠᱟᱛᱮ ᱟᱹᱜᱩᱭᱟᱹᱧ᱾ ᱟᱨᱦᱚᱸ ᱚᱨᱰᱟᱨ ᱟᱠᱟᱧ ᱱᱟ ᱦᱤᱡᱩᱜ ᱞᱟᱹᱜᱤᱫ ᱱᱟᱦᱟᱜ᱾ ᱛᱤᱱᱟᱹᱜ ᱴᱟᱠᱟ ᱛᱟᱢ? ᱟᱢᱟᱜ ᱡᱷᱚᱛᱚ ᱯᱩᱭᱥᱟᱹ ᱡᱩᱫᱤ ᱵᱟᱝ ᱪᱟᱵᱟ ᱠᱟᱹᱧ, ᱥᱚᱱᱟ ᱫᱟᱱᱟ ᱢᱟ ᱵᱟᱝ ᱠᱤᱨᱤᱧ ᱟᱹᱧᱟᱢ, ᱥᱟᱹᱲᱤ ᱠᱚ ᱵᱟᱝ ᱠᱤᱨᱤᱧ ᱟᱹᱧᱟᱢ, ᱤᱧ ᱡᱷᱚᱛᱚ ᱫᱟᱠᱟ ᱚᱲᱟᱜ ᱨᱮᱱᱟᱜ ᱥᱟᱢᱟᱱ ᱜᱮ ᱦᱟᱛᱟᱣᱟᱹᱧ᱾ ᱮᱠᱫᱚᱢ ᱯᱷᱟᱴᱟᱯᱷᱟᱴᱤ ᱦᱩᱭ ᱟᱠᱟᱱᱟ᱾ ᱪᱚᱞᱚ, ᱱᱚᱣᱟ ᱵᱷᱤᱰᱤᱭᱳ ᱨᱮ ᱱᱚᱰᱮ ᱜᱮ ᱢᱩᱪᱟᱹᱫ ᱞᱮᱜᱮ ᱞᱟᱝ᱾ ᱦᱳᱭ᱾ ᱟᱥᱟᱭᱮᱱᱟ ᱵᱷᱤᱰᱤᱭᱳ ᱠᱩᱥᱤᱭᱟᱜ ᱯᱮ᱾ ᱦᱩᱰᱤᱧ ᱥᱟ ᱢᱤᱫᱴᱤᱡ ᱵᱞᱚᱜ ᱛᱟᱦᱮᱸ ᱞᱮᱱᱟ᱾ ᱫᱮᱠᱷᱟ ᱵᱚᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ᱾ ᱟᱨ ᱱᱤᱛᱚᱜ ᱡᱚᱢ ᱞᱟᱹᱜᱤᱫ᱾ ᱵᱟᱥ᱾ ᱱᱤᱛᱚᱜ ᱫᱟᱠᱟ ᱠᱟᱹᱴᱤᱡ ᱪᱩᱞᱩᱝ ᱠᱚᱭ ᱮᱱᱟ, ᱵᱟᱥ ᱤᱧᱟᱹᱜ ᱦᱩᱭᱮᱱ ᱛᱤᱧᱟ᱾ ᱦᱳᱭ᱾ ᱱᱚᱣᱟ ᱪᱟᱠᱷᱱᱟ᱾ ᱫᱟᱠᱟ ᱥᱟᱞᱟᱜ ᱪᱟᱠᱷᱱᱟ᱾ ᱵᱟᱭ ᱵᱟᱭ᱾ ᱴᱟᱴᱟ, ᱵᱟᱭ ᱵᱟᱭ, ᱜᱩᱰ ᱱᱟᱭᱤᱴ, ᱥᱟᱹᱜᱩᱱ ᱧᱤᱫᱟᱹ᱾